ᱪᱟᱥᱵᱟᱥ କିଣିବାର ସୌଭାଗ୍ୟ ମଧ୍ୟ ଆପଣମାନଙ୍କୁ। Start now. 2ଟା ସମୟରେ ଆପଣମାନେ ଏ ପଡ଼ିଆରେ। ST Bikram Vlog. ᱛᱚ ᱭᱟᱨ, ᱪᱮᱫ ᱞᱮᱠᱟ ᱢᱮᱱᱟᱜ ᱯᱮᱭᱟ? ᱟᱥᱟᱧ ᱡᱮ ᱟᱯᱮ ᱦᱚᱸ ᱱᱟᱯᱟᱭ ᱨᱮᱜᱮ ᱢᱮᱱᱟᱜ ᱯᱮᱭᱟ, ᱡᱚᱛᱚ ᱯᱮ ᱧᱮᱞᱮᱫ ᱠᱟᱱᱟ, ᱯᱩᱨᱟᱹ ᱯᱩᱨᱤ ᱱᱟᱯᱟᱭ ᱨᱮᱜᱮ ᱢᱮᱱᱟᱜ ᱯᱮᱭᱟ᱾ ᱱᱟᱯᱟᱭ ᱨᱮᱜᱮ ᱢᱮᱱᱟᱜ ᱛᱮ ᱱᱟᱣᱟ ᱵᱞᱚᱜ ᱵᱷᱤᱰᱤᱭᱳ ᱛᱮ ᱥᱮᱴᱮᱨ ᱠᱟᱱᱟ ᱟᱯᱮ ᱠᱚ ᱛᱟᱞᱟᱛᱮ᱾ ᱛᱚ ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱰᱚᱢᱵᱚᱜ ᱡᱚᱦᱟᱨ᱾ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ ᱛᱟᱵᱚᱱ᱾ ᱟᱨ ᱤᱧ ᱜᱮ ᱛᱟᱵᱚᱱ ᱵᱤᱠᱨᱚᱢ ᱢᱟᱨᱰᱤ, ᱟᱨ ᱟᱯᱮ ᱯᱮ ᱧᱮᱞ ᱫᱟᱲᱮᱭᱟᱜ ᱠᱟᱱᱟ ST Bikram blog YouTube channel ᱨᱮ᱾ ᱛᱚ ᱛᱮᱦᱮᱧ ᱫᱚ ᱱᱟᱦᱟᱜ ᱵᱚᱱ ᱥᱮᱴᱮᱨ ᱩᱛᱟᱹᱨ ᱠᱟᱱᱟ ᱚᱠᱟ ᱜᱮ ᱱᱟᱦᱟᱜ ᱞᱩᱥᱟᱹᱰᱤ ᱟᱹᱛᱩ ᱛᱮ᱾ ᱟᱨ ᱱᱤᱛᱚᱜ ᱫᱚ ᱱᱟᱦᱟᱜ ᱮᱱᱟᱝ ᱫᱚ ᱦᱩᱭᱱᱟ ᱵᱚᱞ ᱮᱱᱮᱡ, ᱟᱨ ᱱᱤᱛᱚᱜ ᱫᱚ ᱱᱟᱦᱟᱜ ᱢᱮᱱᱟᱜ ᱟᱠᱟᱫ ᱥᱯᱳᱨᱴ ᱠᱚ ᱱᱟᱦᱟᱜ᱾ ᱟᱨ ᱚᱱᱟ ᱥᱯᱳᱨᱴ ᱠᱚᱜᱮ ᱱᱟᱦᱟᱜ ᱛᱟᱵᱚᱱ ᱵᱚᱱ ᱧᱮᱞ ᱠᱟᱜᱼᱟ᱾ ᱛᱚ ᱪᱮᱫ ᱞᱮᱠᱟ ᱦᱩᱭᱩᱜ ᱠᱟᱱᱟ ᱟᱨ ᱪᱮᱫ ᱞᱮᱠᱟ ᱨᱮᱱᱟᱜ ᱠᱷᱮᱞ ᱠᱚ ᱱᱟᱦᱟᱜ, ᱚᱱᱟ ᱠᱚ ᱠᱤᱪᱷᱩᱧ ᱫᱮᱠᱷᱟᱣ ᱧᱚᱜ ᱠᱟᱱᱟ᱾ ᱟᱨ ᱢᱤᱫᱴᱟᱝ ᱠᱷᱮᱞ ᱫᱚ ᱛᱟᱵᱚᱱ ᱱᱟᱦᱟᱜ ᱯᱟᱨᱚᱢ ᱮᱱᱟ, ᱟᱨ ᱵᱟᱫᱽ ᱜᱮ ᱱᱟᱦᱟᱜ ᱢᱮᱱᱟᱜ ᱟᱠᱟᱫ᱾ ᱛᱚ ᱧᱮᱞᱟᱵᱚᱱ᱾ ᱛᱚ ᱪᱮᱫ ᱞᱮᱠᱟ ᱵᱩᱡᱷᱟᱹᱜ ᱠᱟᱱᱟ, ᱛᱚ ᱡᱚᱛᱚ ᱦᱚᱲ ᱜᱮ ᱱᱚᱣᱟ ᱵᱞᱚᱜ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱢᱟ᱾ ᱛᱚ ᱫᱮᱞᱟ ᱡᱚᱛᱚ ᱛᱟᱵᱚᱱ ᱧᱮᱞ ᱠᱟᱜ ᱞᱮᱜᱮ᱾ ᱛᱚ ᱱᱚᱣᱟ ᱵᱞᱚᱜ ᱵᱷᱤᱰᱤᱭᱳ ᱫᱚ ᱱᱚᱰᱮ ᱜᱮᱵᱚᱱ ᱮᱛᱚᱦᱚᱵ ᱠᱟᱜ ᱞᱮᱜᱮ᱾ ᱱᱤᱛᱚᱜ ᱱᱟᱦᱟᱜ ᱵᱚᱱ ᱧᱮᱞᱟ ᱥᱤᱥᱩ ᱜᱤᱫᱽᱨᱟᱹ ᱠᱚᱣᱟᱜ 100 ᱢᱤᱴᱟᱨ ᱫᱟᱹᱲ᱾ ᱟᱨ ᱱᱚᱰᱮ ᱠᱷᱚᱱ ᱱᱟᱦᱟᱜ ᱚᱠᱚᱭ ᱠᱚ ᱡᱤᱛᱟᱹᱜ ᱠᱟᱱᱟ, ᱱᱚᱰᱮ ᱵᱚᱱ ᱧᱮᱞ ᱠᱚᱣᱟ᱾ କାଣ୍ଡବିନ୍ଧା ଏହି ଖେଳରେ ଯେଉଁ ବୟସ୍କ ଭାଇମାନେ ଅଂଶଗ୍ରହଣ ᱱᱤᱛᱚᱜ ᱫᱚ ᱦᱟᱸᱜ ᱱᱩᱠᱩ ᱠᱩᱲᱤ ᱜᱤᱫᱽᱨᱟᱹ ᱠᱚᱣᱟᱜ 400 ᱢᱤᱴᱟᱨ ᱫᱟᱹᱲ, ᱟᱨ ᱱᱚᱰᱮ ᱠᱷᱚᱱ ᱟᱠᱚ ᱦᱟᱸᱜ ᱠᱚ ᱫᱟᱲᱮᱭᱟᱜ ᱠᱟᱱᱟ, ᱛᱚ ᱩᱱᱠᱩ ᱜᱮᱵᱚᱱ ᱧᱮᱞ ᱠᱚᱜᱮ, ᱛᱚ ᱫᱮᱞᱟ ᱚᱠᱟ ᱞᱮᱠᱟ ᱠᱚ ᱫᱟᱲᱮᱭᱟᱜᱼᱟ᱾ ମନରେ ତାଙ୍କୁ ଉତ୍ସାହ ଉଦ୍ଦୀପନା ଟିକେ ଜାଗ୍ରତ କରିବା ପାଇଁ ମାଧ୍ୟମରେ ତାଙ୍କୁ ତିନି ରାଉଣ୍ଡର ପରିସମାପ୍ତି ଘଟିଛି। ᱛᱚ ᱱᱩᱠᱩ ᱱᱟᱦᱟᱜ ᱵᱚᱱ ᱧᱮᱞ ᱫᱟᱲᱮᱭᱟᱠᱚᱣᱟ, ᱱᱩᱠᱩ ᱫᱚ 1500 ᱢᱤᱴᱟᱨ ᱫᱟᱹᱲ ᱱᱟᱦᱟᱜ ᱠᱚ ᱚᱰᱚᱠ ᱟᱠᱟᱱᱟ᱾ ᱟᱨ ᱱᱚᱰᱮ ᱠᱷᱚᱱ ᱛᱟᱵᱚᱱ ᱚᱠᱟ ᱠᱚ ᱫᱟᱲᱮᱭᱟᱜ ᱠᱟᱱᱟ ᱛᱟᱵᱚᱱ ᱵᱚᱱ ᱧᱮᱞ ᱠᱚᱣᱟ᱾ ᱟᱨ କ୍ରୀଡ଼ା ଦର୍ପଣ ପ୍ରଦର୍ଶନ କରୁଛନ୍ତି। ସେଇ ଭାଇମାନେ ଅଂଶଗ୍ରହଣ କରିଛନ୍ତି। ଆଉ ଛଅ ରାଉଣ୍ଡ ଆନୁକୂଲ୍ୟରେ ଦ୍ୱିତୀୟ ରାଉଣ୍ଡ। ᱟᱨᱦᱚᱸ ᱠᱚᱧᱡᱩᱥ ᱦᱩᱭᱩᱜ ᱠᱟᱱᱟ ᱵᱷᱟᱭ᱾ ହେବ ନାହିଁ। ମକର ପର୍ବ ଚତୁର୍ଥ ରାଉଣ୍ଡ କମ୍ପ୍ଲିଟ। ପ୍ରତିପାଦନ କରୁଛନ୍ତି। ଆଠ ରାଉଣ୍ଡ କମ୍ପ୍ଲିଟ କରିଛନ୍ତି, ତାହା ଆଜି ପ୍ରତିପାଦନ କରିଛନ୍ତି ଖେଳାଳିମାନେ। 10ମ ରାଉଣ୍ଡ କମ୍ପ୍ଲିଟ, ଆଉ ପାଞ୍ଚ ରାଉଣ୍ଡ, ଆଉ ପାଞ୍ଚ ରାଉଣ୍ଡ। ଏବେ ଅଭ୍ୟାସ ହିଁ ମୂଳ। 11 ରାଉଣ୍ଡ କମ୍ପ୍ଲିଟ, ଆଉ ଚାରି ରାଉଣ୍ଡ, ଆଉ ଚାରି ରାଉଣ୍ଡ। ଦେଖୁ ଗତି ପଥରେ ଦେଖୁ ଦେଖୁ 12 ରାଉଣ୍ଡ କମ୍ପ୍ଲିଟ, ଆଉ ତିନି ରାଉଣ୍ଡ, ଆଉ ତିନି ରାଉଣ୍ଡ। ଜୋରଦାର କରତାଳି ହେଇଯାଉ। ବୟସ୍କ ସବୁବେଳେ ମିଠା ହୋଇଥାଏ। 13 ରାଉଣ୍ଡ ସେପଟେ ବୟସ୍କ ଭାଗ ଏବଂ ପ୍ରତ୍ୟେକ ମୁହୂର୍ତ୍ତରେ ବର୍ତ୍ତମାନ 14 ରାଉଣ୍ଡ କମ୍ପ୍ଲିଟ, ଶେଷ ମୁହୂର୍ତ୍ତରେ ଆମେ ସଂଘର୍ଷକୁ ଶିକ୍ଷା କରିବା ହେଉଛି ଆମର ନୈତିକତା କର୍ତ୍ତବ୍ୟ। ତେଣୁ ଯେଉଁମାନଙ୍କ ପାଖରେ ସଂଘର୍ଷ ଅଛି, ସେମାନେ ପ୍ରତ୍ୟେକ ᱛᱚ ᱱᱩᱠᱩ ᱱᱟᱦᱟᱜ ᱵᱚᱱ ᱧᱮᱞ ᱫᱟᱲᱮᱭᱟᱠᱚ, ᱱᱩᱠᱩ ᱰᱮᱝᱜᱩᱰᱤᱭᱟ ᱱᱤᱛᱚᱜ ᱫᱚ ᱠᱷᱮᱞ ᱪᱟᱹᱞᱩ ᱟᱠᱟᱱᱟ᱾ ᱛᱚ ᱵᱚᱱ ᱧᱮᱞᱟ ᱱᱚᱰᱮ ᱠᱷᱚᱱ ᱚᱠᱚᱭ ᱡᱟᱹᱥᱛᱤ ᱠᱚ ᱫᱚᱱ ᱫᱟᱲᱮᱭᱟᱜ ᱠᱟᱱᱟ, ᱟᱨ ᱱᱚᱣᱟ ᱫᱚ ᱵᱚᱱ ᱡᱟᱹᱥᱛᱤ ᱡᱟᱦᱟᱸᱭ ᱫᱚᱱ ᱫᱟᱲᱮᱭᱟᱜᱼᱟ ᱩᱱᱤ ᱜᱮ ᱱᱚᱰᱮ ᱠᱷᱚᱱ ᱫᱚ ᱦᱚᱠᱫᱟᱨᱚᱜᱼᱟᱭ᱾ ᱛᱚ ᱫᱮᱞᱟ ᱱᱚᱰᱮ ᱠᱷᱚᱱ ᱵᱚᱱ ᱧᱮᱞ ᱠᱚᱣᱟ ᱚᱠᱚᱭ ᱪᱮᱫ ᱞᱮᱠᱟ ᱠᱚ ᱫᱚᱱᱮᱜᱼᱟ᱾ ᱡᱟᱦᱟᱸᱭ ᱠᱩᱲᱤ ᱜᱤᱫᱽᱨᱟᱹ ᱠᱚ ᱡᱩᱫᱤ ᱠᱷᱮᱞᱳᱰ ᱥᱟᱱᱟᱭᱮᱫ ᱯᱮᱭᱟ, 15 ᱵᱚᱪᱷᱚᱨ ᱢᱤᱱᱤᱢᱟᱢ 15 ᱵᱚᱪᱷᱚᱨ ᱦᱩᱭᱩᱜ, ᱥᱮᱠᱨᱮᱴᱟᱨᱤ ᱜᱚᱢᱠᱮ ᱠᱚ, ᱮᱱᱠᱷᱟᱱ ᱧᱩᱛᱩᱢ ᱱᱚᱰᱮ ᱠᱷᱚᱫᱟᱜ ᱠᱟᱱᱟ, ᱮᱱᱴᱨᱤ ᱠᱟᱱᱟ᱾ ᱟᱹᱰᱤ ᱟᱨ ᱰᱟᱱᱴᱟ ᱮᱱᱮᱡ ᱠᱚ ᱩᱫᱩᱜ ᱥᱚᱫᱚᱨ ᱵᱚᱱᱟ᱾ ᱵᱟᱹᱭ ᱵᱟᱹᱭ ᱛᱮ ᱰᱟᱱᱴᱟ ᱮᱱᱮᱡ ᱦᱚᱸ ᱢᱟᱞᱚᱴ ᱤᱫᱤᱜ, ᱚᱱᱟ ᱥᱟᱶ ᱥᱟᱶᱛᱮ ᱰᱟᱱᱴᱟ ᱮᱱᱮᱡ ଠିକ୍ 2ଟା ସମୟରେ ଆପଣ ପ୍ରସ୍ତୁତ କରିକି ଆସିବା ଏବଂ ପୁରସ୍କାର ଜିଣିବାର ସୌଭାଗ୍ୟ ଅର୍ଜନ କରିବା, ଏହି ମନୋଭାବ ପିତାମାତା, ଅଭିଭାବକମାନଙ୍କ ପାଖରେ ଥାଉ, ଯୋଉ କୁନି କୁନି ଭଉଣୀ ବାଳିକା ଭଉଣୀମାନଙ୍କ ପାଇଁ 400 ମିଟର ରେସ୍ ରହିଛି। ସଚୋଟାପତି ଗ୍ରାମ ଶ୍ୟାମସୁନ୍ଦର। ସମସ୍ତଙ୍କୁ ଆମ ଚିର ସବୁଜ ଯଥାଶୀଘ୍ର ନିବେଦନ କରିବି ପରବର୍ତ୍ତୀ ଖେଳ ପାଇଁ ଏହି ଖେଳଟିକୁ ସେକେଣ୍ଡ ସୌଭାଗ୍ୟ ଅର୍ଜନ କରନ୍ତୁ। EGYC ମୂଷାଡି ତରଫରୁ ଆୟୋଜିତ ହେଉଥିବା ହବ। ବାଳିକା ଭଉଣୀମାନଙ୍କର ଧନ୍ୟବାଦ। ᱰᱨᱟᱢᱟ ᱮᱱᱮᱡ ᱟᱨ ᱵᱟᱝ ᱵᱩᱰᱷᱤ ᱜᱟᱹᱲᱤ ᱡᱩᱫᱤ ᱚᱱᱠᱟ ᱯᱟᱨᱴᱤ ᱠᱚ ᱵᱮᱱᱟᱣ ᱥᱤᱥᱩ ᱵᱟଳକମାନଙ୍କର ଅଙ୍କ ᱛᱚ ᱛᱟᱵᱚᱱ ᱱᱚᱣᱟ ᱵᱚᱱ ᱧᱮᱞ ᱠᱮᱫ ᱜᱮᱭᱟ, ᱥᱯᱳᱨᱴ ᱛᱟᱵᱚᱱ ᱪᱟᱵᱟᱭᱮᱱᱟ᱾ ᱟᱨ ᱛᱟᱵᱚᱱ ᱜᱟᱯᱟ ᱱᱟᱦᱟᱜ ᱛᱟᱵᱚᱱ ᱢᱮᱱᱟᱜᱼᱟ, ᱜᱟᱯᱟ 2ᱴᱟ ᱠᱷᱚᱱᱟᱜ᱾ ᱟᱨ ᱛᱟᱵᱚᱱ ᱞᱩᱥᱟᱹᱰᱤ ᱥᱯᱳᱨᱴ ᱦᱤᱡᱩᱜ ᱯᱮ ᱛᱟᱵᱚᱱ, ᱪᱮᱫ ᱞᱮᱠᱟ ᱢᱟᱨᱟᱝ ᱢᱟᱨᱟᱝ ᱟᱹᱰᱤ ᱯᱷᱮᱢᱟᱥ ᱟᱹᱛᱩ ᱠᱟᱱᱟ ᱛᱟᱵᱚᱱ, ᱚᱱᱟ ᱫᱚ ᱟᱹᱰᱤ ᱵᱮᱥ ᱵᱮᱥ ᱠᱷᱮᱞᱟ ᱠᱚ ᱱᱟᱜ ᱠᱚ ᱫᱚᱦᱚ ᱠᱟᱜᱼᱟ ᱱᱚᱣᱟ ᱞᱩᱥᱟᱹᱰᱤ ᱟᱹᱛᱩ ᱨᱮ ᱱᱟᱜ ᱛᱟᱵᱚᱱ᱾ ᱟᱨ ᱱᱚᱰᱮ ᱵᱮᱥ ᱵᱮᱥ ᱠᱷᱮᱞᱟ ᱠᱚ ᱱᱟᱜ ᱛᱟᱵᱚᱱ ᱢᱮᱱᱟᱜᱼᱟ ᱜᱟᱯᱟ, ᱟᱨ ᱦᱮᱡ ᱠᱟᱛᱮ ᱛᱟᱵᱚᱱ ᱵᱷᱟᱜᱚ ᱠᱚ ᱦᱟᱛᱟᱣ ᱯᱮ᱾ ᱟᱨ ᱛᱚ ᱱᱚᱣᱟ ᱵᱚᱱ ᱧᱮᱞ ᱠᱮᱫ ᱜᱮᱭᱟ ᱛᱟᱵᱚᱱ, ᱵᱟᱨᱭᱟ ᱯᱮᱭᱟ ᱠᱷᱮᱞᱟ ᱛᱟᱦᱮᱸ ᱠᱟᱱᱟ, ᱮᱱᱛᱮ ᱨᱮᱦᱚᱸ ᱪᱮᱫ ᱞᱮᱠᱟ ᱵᱩᱡᱷᱟᱹᱣ ᱠᱮᱜᱼᱟ ᱱᱚᱣᱟ ᱠᱷᱮᱞᱟ ᱧᱮᱞ ᱠᱟᱛᱮ ᱛᱟᱵᱚᱱ? ᱟᱨ ᱜᱟᱯᱟ ᱦᱚᱸ ᱛᱟᱵᱚᱱ ᱢᱮᱱᱟᱜᱼᱟ, 2ᱴᱟ ᱠᱷᱚᱱᱟᱜ ᱛᱟᱵᱚᱱ ᱢᱮᱱᱟᱜᱼᱟ᱾ ᱟᱨ ᱡᱟᱦᱟᱸᱭ ᱠᱚ ᱛᱟᱵᱚᱱ ᱱᱚᱣᱟ ᱞᱩᱥᱟᱹᱰᱤ ᱥᱯᱳᱨᱴ ᱨᱮ ᱠᱷᱮᱞ ᱵᱷᱟᱜᱚ ᱦᱟᱛᱟᱣ ᱥᱟᱱᱟᱭᱮᱫ ᱯᱮᱭᱟ, ᱛᱟᱦᱚᱞᱮ ᱚᱱᱟᱛᱮ ᱦᱤᱡᱩᱜ ᱯᱮ, ᱠᱷᱮᱞ ᱠᱚ ᱛᱟᱵᱚᱱ ᱦᱟᱛᱟᱣ ᱯᱮ᱾ ᱟᱨ ᱜᱟᱯᱟ ᱫᱚ ᱱᱟᱦᱟᱜ ᱡᱟᱹᱥᱛᱤ ᱫᱚ ᱡᱟᱹᱥᱛᱤ ᱰᱷᱮᱨ ᱫᱷᱟᱨᱟ ᱠᱷᱮᱞ ᱦᱟᱸᱜ ᱛᱟᱵᱚᱱ ᱢᱮᱱᱟᱜᱼᱟ, ᱮᱠᱷᱚᱱ ᱥᱚᱱᱤᱵᱟᱨ ᱛᱟᱦᱮᱸ ᱠᱟᱱᱟ ᱜᱟᱯᱟ᱾ ᱟᱨ ᱜᱟᱯᱟ ᱫᱚ ᱦᱟᱸᱜ ᱚᱸᱰᱮ ᱫᱚ ᱰᱷᱮᱨ ᱫᱷᱟᱨᱟ ᱠᱚ ᱦᱤᱡᱩᱜᱼᱟ, ᱚᱱᱠᱟ ᱫᱚ ᱥᱟᱸᱜᱮ ᱫᱷᱟᱨᱟ ᱵᱷᱤᱲ ᱫᱷᱟᱨᱟ ᱛᱟᱦᱮᱱᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱤᱧᱟᱹᱜ ᱯᱟᱹᱪᱷᱞᱟᱹ ᱥᱮᱫ ᱱᱟᱦᱟᱜ ᱛᱟᱵᱚᱱ ᱱᱚᱛᱮ ᱨᱮᱠᱚ ᱟᱹᱜᱩ ᱧᱚᱜ ᱠᱟᱜᱼᱟ ᱢᱮᱞᱟ ᱞᱮᱠᱟᱱᱟᱜ ᱢᱮᱞᱟ ᱠᱚ, ᱟᱨ ᱜᱤᱫᱽᱨᱟᱹ ᱠᱚᱣᱟᱜ ᱮᱱᱮᱡ ᱠᱷᱮᱞ ᱞᱟᱹᱜᱤᱫ ᱦᱟᱸᱜ ᱛᱟᱵᱚᱱ ᱠᱚ ᱟᱹᱜᱩ ᱟᱠᱟᱫᱟ, ᱧᱮᱞ ᱫᱟᱲᱮᱭᱟᱜ ᱠᱟᱱᱟ ᱯᱟᱹᱪᱷᱞᱟᱹ ᱨᱮ ᱵᱮᱞᱩᱱ ᱡᱟᱦᱟᱸ ᱠᱚ ᱮᱱᱮᱡ ᱡᱚᱝᱟ᱾ ᱛᱚ ᱱᱚᱣᱟ ᱵᱞᱚᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱚᱣᱟ ᱵᱞᱚᱜ ᱵᱷᱤᱰᱤᱭᱳ ᱪᱮᱫ ᱞᱮᱠᱟ ᱵᱩᱡᱷᱟᱹᱣ ᱠᱮᱫ ᱛᱟᱵᱚᱱ ᱠᱚᱢᱮᱱᱴ ᱨᱮ ᱞᱟᱹᱭ ᱢᱮ ᱛᱟᱵᱚᱱ᱾ ᱟᱨ ᱱᱟᱯᱟᱭ ᱵᱩᱡᱷᱟᱹᱣ ᱠᱷᱟᱱ ᱱᱚᱣᱟ ᱵᱷᱤᱰᱤᱭᱳ ᱛᱟᱵᱚᱱ ᱞᱟᱭᱤᱠ, ᱥᱮᱭᱟᱨ ᱮᱱᱰ ᱪᱮᱱᱮᱞ ᱥᱟᱵᱥᱠᱨᱟᱭᱤᱵ ᱛᱟᱵᱚᱱ ᱫᱚ ᱟᱞᱚ ᱯᱮ ᱦᱤᱲᱤᱧᱟ᱾ ᱟᱨ ᱱᱚᱝᱠᱟ ᱜᱮ ᱱᱟᱦᱟᱜ ᱵᱚᱱ ᱧᱟᱯᱟᱢᱟ ᱱᱟᱣᱟ ᱡᱟᱭᱜᱟ ᱨᱮ ᱱᱟᱣᱟ ᱵᱷᱤᱰᱤᱭᱳ ᱨᱮ᱾ ᱥᱟᱱᱟᱢ ᱠᱚᱜᱮ ᱞᱟᱥᱟᱲᱦᱮᱫ ᱯᱟᱦᱴᱟ ᱥᱮᱫ ᱠᱷᱚᱱ ᱞᱟᱥᱟᱲᱦᱮᱫ ᱰᱚᱵᱚᱜ ᱡᱚᱦᱟᱨ᱾